ᱟᱞᱚᱢ ᱠᱟᱹᱣᱵᱟᱹᱣᱟ᱾ ᱪᱮᱫ ᱠᱷᱟᱹᱛᱤᱨ? ᱦᱚᱲ ᱠᱚᱠᱚ ᱟᱸᱡᱚᱢ ᱮᱢᱟᱱ ᱞᱟᱝᱟ᱾ ᱱᱚᱛᱮ ᱨᱮ ᱢᱮᱱᱟᱜ ᱠᱚᱛᱮ? ᱱᱚᱛᱮ ᱨᱮᱫᱚ ᱚᱠᱟ ᱠᱚᱨᱮ ᱰᱟᱹᱝᱨᱤ ᱜᱩᱯᱤ ᱠᱚ ᱠᱚ ᱦᱮᱡ ᱜᱚᱜ ᱠᱷᱟᱱ᱾ ᱦᱳᱭ, ᱦᱳᱭ, ᱦᱳᱭ᱾ ᱟᱞᱚᱢ ᱠᱟᱹᱣᱵᱟᱹᱣᱟ ᱢᱚᱴᱮ ᱢᱚᱴᱮ᱾ ᱦᱳᱭ ᱛᱚᱵᱮ, ᱵᱟᱹᱧ ᱠᱟᱹᱣᱵᱟᱹᱜ ᱠᱟᱱᱟ᱾ ᱚᱠᱟᱨᱮ ᱟᱢ ᱫᱚᱢ ᱛᱟᱦᱮᱸ ᱠᱟᱱᱟ ᱢᱟᱥᱮ? ᱜᱚᱴᱟ ᱚᱸᱵᱟ ᱤᱠᱲᱩᱢ ᱛᱟᱵᱮᱨ ᱡᱚᱦᱟᱨ ᱜᱚᱴᱟ ᱠᱷᱟᱹᱞᱤᱧ ᱠᱚᱭᱚᱜ ᱟᱹᱪᱩᱨᱮᱫ ᱢᱮᱭᱟ᱾ ᱱᱚᱰᱮ ᱜᱮ, ᱱᱚᱰᱮ ᱜᱮ᱾ ᱮᱱᱟᱝ ᱠᱷᱚᱱᱤᱧ ᱯᱟᱱᱛᱮᱭᱮᱫ ᱢᱮᱭᱟ᱾ ᱜᱟᱹᱰᱤ ᱦᱟᱱᱛᱮ ᱨᱤᱧ ᱫᱚᱦᱚ ᱦᱚᱴᱚ ᱠᱟᱫᱟ ᱦᱚᱨ ᱫᱷᱟᱨᱮ ᱨᱮ᱾ ᱥᱚᱡᱷᱮ ᱱᱚᱰᱮᱧ ᱦᱤᱡᱩᱜ ᱠᱟᱱᱟ, ᱟᱫᱚ ᱧᱟᱢ ᱜᱮ ᱵᱟᱹᱧ ᱧᱟᱢᱮᱫ ᱢᱮᱭᱟ᱾ ᱟᱫᱚ ᱤᱧ ᱦᱚᱸ ᱱᱚᱰᱮ ᱜᱮ ᱢᱤᱱᱟᱹᱧ ᱫᱚ᱾ ᱠᱚᱢ ᱥᱮ ᱠᱚᱢ ᱡᱟᱦᱟᱸ ᱞᱮᱠᱟᱛᱮ ᱤᱧᱮᱢ ᱵᱟᱰᱟᱭ ᱦᱚᱪᱚᱧᱟ ᱥᱮ ᱵᱟᱝ? ᱦᱳᱭ ᱛᱚ, ᱱᱚᱜᱼᱚᱭ ᱮᱢ ᱥᱮᱴᱮᱨᱮᱱ ᱜᱮᱫᱚ᱾ ᱥᱮᱴᱮᱨ ᱢᱟ ᱥᱮᱴᱮᱨ, ᱥᱮᱴᱮᱨ ᱠᱟᱛᱮᱧ ᱯᱮᱴᱮᱨᱮᱱ ᱜᱮᱭᱟ᱾ ᱭᱟ, ᱪᱮᱫᱟᱜ ᱮᱢ ᱠᱟᱹᱣᱵᱟᱹᱜ ᱠᱟᱱᱟ ᱢᱟᱥᱮ? ᱦᱮᱸ? ᱪᱮᱫᱟᱜ ᱮᱢ ᱠᱟᱹᱣᱵᱟᱹᱜ ᱠᱟᱱᱟ? ᱠᱮᱱᱰᱨᱚᱝ ᱮ ᱫᱮᱡ ᱟᱹᱫᱤᱧ ᱛᱟᱦᱮᱸᱱ ᱱᱚᱰᱮ᱾ ᱠᱮᱱᱰᱨᱚᱝ ᱥᱮ ᱯᱮᱱᱰᱨᱚᱝ ᱯᱚᱞᱚᱥ? ᱭᱟ, ᱠᱮᱱᱰᱨᱚᱝ ᱠᱚᱫᱚ ᱥᱟᱦᱟ ᱠᱟᱠᱚ ᱢᱮ ᱥᱮ, ᱫᱩᱞᱟᱹᱲ ᱫᱩᱯᱞᱟᱹᱲ ᱞᱟᱹᱜᱤᱫ ᱫᱚ ᱱᱚᱝᱠᱟᱱ ᱡᱟᱭᱜᱟ ᱜᱮ ᱵᱷᱟᱹᱜᱤᱭᱟ᱾ ᱦᱟᱯᱮ, ᱩᱱᱤ ᱠᱮᱱᱰᱨᱚᱝ ᱠᱚ ᱥᱟᱞᱟᱜ ᱫᱚ ᱟᱞᱚᱢ ᱠᱷᱤᱞᱰᱩᱜᱼᱟ᱾ ᱱᱤᱛᱚᱜ ᱡᱩᱫᱤ ᱟᱞᱟᱝ ᱚᱠᱚᱭᱮ ᱟᱸᱡᱚᱢ ᱠᱮᱫ ᱢᱮᱭᱟ ᱟᱢᱟᱜ ᱨᱚᱲ, ᱟᱞᱟᱝ ᱚᱵᱚᱥᱛᱟ ᱪᱮᱫ ᱪᱤᱠᱟᱹᱜ ᱟᱢ ᱴᱷᱤᱠᱟᱹ ᱫᱟᱲᱮᱭᱟᱜ ᱠᱟᱱᱟ ᱛᱚ? ᱦᱳᱭ, ᱦᱳᱭ, ᱦᱳᱭ᱾ ᱠᱟᱛᱷᱟ ᱜᱮ ᱵᱟᱢ ᱵᱩᱡᱷᱟᱹᱣᱟ᱾ ᱦᱮᱱᱟᱝ ᱠᱷᱚᱱᱤᱧ ᱢᱟᱱᱟᱭᱮᱫ ᱢᱮᱭᱟ, ᱟᱞᱚᱢ ᱠᱟᱹᱵᱩᱵᱟ᱾ ᱟᱞᱟᱝ ᱫᱚ ᱩᱠᱩ ᱪᱩᱠᱩ ᱠᱩᱢᱵᱽᱲᱩ ᱫᱩᱞᱟᱹᱲ ᱞᱟᱝ ᱫᱩᱞᱟᱹᱲᱮᱜᱼᱟ᱾ ᱱᱚᱣᱟ ᱵᱮᱲᱟ ᱨᱮ ᱡᱩᱫᱤ ᱟᱢ ᱦᱚᱲ ᱠᱚᱢ ᱟᱸᱡᱚᱢ ᱦᱚᱪᱚ ᱠᱚᱣᱟ, ᱚᱱᱟ ᱪᱮᱫ ᱴᱷᱤᱠᱟᱜ ᱦᱩᱭᱩᱜᱼᱟ ᱠᱤ? ᱞᱟᱹᱭ ᱢᱮᱥᱮ᱾ ᱵᱟᱝᱟ, ᱵᱟᱝᱟ, ᱵᱟᱝᱟ᱾ ᱟᱫᱚ ᱛᱚ᱾ ᱟᱪᱪᱷᱟ, ᱞᱟᱹᱭ ᱢᱮᱥᱮ᱾ ᱦᱚᱸ᱾ ᱟᱢ ᱩᱱᱟᱹᱜ ᱡᱷᱟᱹᱞ ᱠᱷᱚᱱᱟᱜ ᱧᱟᱯᱟᱢ ᱮᱢ ᱦᱤᱡᱩᱜ ᱠᱟᱱᱟ᱾ ᱦᱚᱸ᱾ ᱡᱩᱫᱤ ᱱᱚᱣᱟ ᱟᱹᱛᱩ ᱦᱚᱲ ᱠᱚ ᱡᱩᱫᱤ ᱠᱚ ᱫᱷᱚᱨᱟ ᱞᱟᱝᱟ, ᱦᱚᱸ᱾ ᱟᱢ ᱤᱧᱮᱢ ᱤᱫᱤᱭᱤᱧᱟ ᱛᱚ? ᱤᱧ ᱠᱩᱥᱤ ᱟᱠᱟᱫ ᱢᱮᱭᱟᱹᱧ, ᱥᱤᱵᱤᱞ ᱟᱠᱟᱫ ᱢᱮᱭᱟᱹᱧ, ᱫᱩᱞᱟᱹᱲ ᱟᱠᱟᱫ ᱢᱮᱭᱟᱹᱧ᱾ ᱦᱮᱸ᱾ ᱟᱫᱚ ᱵᱟᱹᱧ ᱤᱫᱤ ᱢᱮ ᱛᱮ ᱪᱮᱫ ᱟᱫᱚ ᱤᱧ ᱱᱚᱰᱮ ᱟᱢᱤᱧ ᱫᱟᱹᱲ ᱵᱟᱹᱜᱤ ᱦᱚᱴᱚ ᱟᱢᱟ? ᱵᱟᱝᱟ, ᱚᱱᱠᱟ ᱟᱹᱰᱤ ᱜᱟᱱ ᱡᱟᱭᱜᱟ ᱨᱤᱧ ᱧᱮᱞ ᱟᱠᱟᱫᱼᱟ, ᱫᱟᱹᱲ ᱵᱟᱹᱜᱤᱭᱟᱠᱚ᱾ ᱮᱭᱟ, ᱦᱚᱭ ᱫᱚ ᱡᱚᱛᱚ ᱦᱚᱲ ᱫᱚ ᱵᱟᱠᱚ ᱥᱚᱢᱟᱱᱟ, ᱵᱩᱡᱷᱟᱹᱣ᱾ ᱡᱚᱛᱚ ᱦᱚᱲ ᱫᱚ ᱵᱟᱠᱚ ᱥᱚᱢᱟᱱᱟ᱾ ᱚᱠᱚᱭᱟᱜ ᱢᱚᱱᱮ ᱨᱮ ᱫᱤᱞ ᱫᱟᱲᱮ ᱵᱟᱹᱱᱩᱜᱼᱟ, ᱩᱱᱠᱩ ᱠᱚᱫᱚ ᱠᱚ ᱫᱟᱹᱲ ᱵᱟᱹᱜᱤ ᱦᱚᱴᱚᱜᱼᱟ, ᱵᱩᱡᱷᱟᱹᱣ᱾ ᱟᱨ ᱚᱠᱚᱭ ᱞᱮᱠᱟ ᱤᱧ ᱞᱮᱠᱟᱱ ᱠᱚ ᱡᱩᱫᱤ ᱯᱩᱨᱟᱹ ᱫᱤᱞ ᱫᱟᱲᱮ ᱜᱮ ᱛᱟᱦᱮᱸ ᱠᱟᱛᱮᱱ ᱠᱚ ᱦᱮᱡ ᱠᱚᱜᱼᱟ ᱧᱟᱯᱟᱢᱚᱜ ᱥᱮ, ᱩᱱᱠᱩ ᱫᱚ ᱛᱟᱹᱦᱩ ᱠᱚ ᱫᱟᱹᱲᱟ᱾ ᱭᱟ, ᱮᱴᱟᱜᱟᱜ ᱤᱧ ᱞᱟᱹᱭ ᱟᱫᱮ ᱫᱚ᱾ ᱪᱮᱫ ᱮᱢ ᱞᱟᱹᱭ ᱠᱮᱜᱼᱟ? ᱵᱟᱝᱟ, ᱢᱟᱱᱮ ᱤᱧᱤᱧ ᱢᱮᱱᱮᱜᱼᱟ, ᱩᱱᱠᱩ ᱫᱚ ᱛᱤ ᱛᱤ ᱥᱟᱯᱟᱵ ᱠᱟᱛᱮᱱ ᱥᱚᱠᱛᱚ ᱠᱚ ᱫᱟᱹᱲᱟ, ᱵᱩᱡᱷᱟᱹᱣ ᱥᱮ? ᱚ, ᱚᱱᱟ ᱠᱟᱛᱷᱟᱢ ᱞᱟᱹᱭ ᱦᱳᱭ, ᱠᱮᱜᱼᱟ᱾ ᱦᱳᱭ, ᱦᱳᱭ, ᱤᱧ ᱚᱱᱟᱜᱤᱧ ᱢᱮᱱᱮᱜᱼᱟ, ᱛᱚ ᱮᱴᱟᱜ ᱥᱮᱱᱤᱧ ᱫᱷᱟᱲᱟ ᱯᱚᱪᱚᱨ ᱜᱚᱫ ᱠᱟᱜᱼᱟ, ᱵᱩᱡᱷᱟᱹᱣ ᱥᱮ? ᱫᱟᱹᱲ ᱠᱮᱜ ᱟᱢ ᱛᱚ ᱟᱢ ᱠᱚᱲᱟ, ᱴᱷᱤᱠ ᱜᱮᱭᱟ, ᱫᱟᱹᱲ ᱢᱮ᱾ ᱟᱨ ᱟᱢ ᱵᱤᱴᱤ, ᱛᱮᱦᱮᱧ ᱫᱚ ᱡᱟᱞᱟᱢ ᱨᱮᱢ ᱯᱟᱲᱟᱣ ᱟᱠᱟᱱᱟ᱾ ᱚᱠᱟᱛᱮᱢ ᱦᱮᱡ ᱞᱮᱱᱟ ᱟᱨ ᱱᱚᱸᱰᱮ ᱫᱚ ᱪᱮᱫ ᱮᱢ ᱪᱤᱠᱟᱹᱭᱮᱫ ᱛᱟᱦᱮᱸᱫ ᱟᱢ, ᱢᱟᱥᱮ ᱞᱟᱹᱭ ᱜᱚᱫ ᱢᱮ᱾ ᱪᱮᱫ ᱦᱚᱸ ᱵᱟᱝᱟ᱾ ᱪᱮᱫ ᱦᱚᱸ ᱵᱟᱝᱟ? ᱤᱭᱟᱹ, ᱱᱚᱜᱼᱚᱭ ᱱᱚᱣᱟ ᱢᱮᱫ ᱛᱮ, ᱱᱚᱣᱟ ᱢᱮᱫ ᱛᱮᱧ ᱧᱮᱞ ᱠᱮᱫ ᱵᱤᱱᱟ, ᱱᱚᱸᱰᱮ ᱫᱩᱲᱩᱵ ᱠᱟᱛᱮᱫ ᱵᱤᱱ ᱪᱮᱨᱮᱡ ᱪᱮᱯᱨᱮᱡᱚᱜ ᱠᱟᱱ ᱛᱟᱦᱮᱸᱫᱼᱟ᱾ ᱱᱤᱛᱮᱢ ᱞᱟᱹᱭᱮᱜᱼᱟ ᱪᱮᱫ ᱦᱚᱸ ᱵᱟᱝᱟ? ᱦᱮᱸ? ᱪᱮᱫ ᱦᱚᱸ ᱵᱟᱝᱟ ᱯᱟᱨᱟ᱾ ᱥᱟᱹᱨᱤ ᱞᱟᱹᱭ ᱢᱮ, ᱟᱨ ᱵᱟᱝᱠᱷᱟᱱ ᱫᱚ ᱟᱹᱛᱩ ᱴᱚᱞᱟ ᱨᱮᱱ ᱡᱷᱚᱛᱚᱧ ᱦᱚᱦᱚ ᱟᱠᱚᱣᱟ᱾ ᱦᱮᱸ? ᱪᱮᱫ ᱮᱢ ᱪᱤᱠᱟᱹᱭᱮᱫ ᱛᱟᱦᱮᱸᱫ ᱞᱟᱹᱭ ᱢᱮ? ᱪᱮᱫ ᱦᱚᱸ ᱵᱟᱝᱟ, ᱫᱩᱞᱟᱹᱲ ᱫᱩᱯᱞᱟᱹᱲ ᱠᱟᱛᱷᱟ ᱜᱮ ᱛᱟᱦᱮᱸᱫ᱾ ᱫᱩᱞᱟᱹᱲ ᱫᱩᱯᱞᱟᱹᱲ ᱠᱟᱛᱷᱟ? ᱦᱮᱸ? ᱫᱩᱞᱟᱹᱲ ᱫᱩᱯᱞᱟᱹᱲ ᱠᱟᱛᱷᱟ᱾ ᱟᱢ ᱱᱚᱸᱰᱮ ᱜᱤᱧ ᱫᱟᱞ ᱪᱷᱚᱴᱟ ᱜᱚᱫ ᱠᱟᱢᱟ᱾ ᱚᱠᱟ ᱞᱮᱠᱟᱢ ᱵᱩᱡᱷᱟᱹᱣ ᱠᱟᱫᱤᱧᱟ? ᱵᱟᱝᱟ, ᱵᱟᱝᱟ, ᱚᱠᱟ ᱞᱮᱠᱟᱢ ᱵᱩᱡᱷᱟᱹᱣ ᱠᱟᱫᱤᱧᱟ ᱟᱢ ᱠᱩᱲᱤ ᱫᱚ? ᱢᱟᱥᱮ ᱞᱟᱹᱭ ᱢᱮ᱾ ᱦᱮᱸ? ᱟᱢ ᱟᱹᱰᱤ ᱡᱳᱨ ᱫᱩᱞᱟᱹᱲ ᱥᱟᱱᱟᱭᱮᱫ ᱢᱮᱭᱟ ᱵᱟᱝ? ᱟᱹᱰᱤ ᱡᱳᱨ ᱫᱩᱞᱟᱹᱲ ᱥᱟᱱᱟᱭᱮᱫ ᱢᱮᱭᱟ? ᱦᱮᱸ? ᱱᱤᱛᱚᱜ ᱚᱠᱟ ᱞᱮᱠᱟᱢ ᱢᱚᱱᱮ ᱠᱤᱫᱤᱧᱟ? ᱚᱠᱟ ᱞᱮᱠᱟᱢ ᱢᱚᱱᱮ ᱠᱤᱫᱤᱧᱟ ᱟᱢ, ᱢᱟᱥᱮ ᱞᱟᱹᱭ ᱢᱮ? ᱟᱢ ᱱᱤᱛᱚᱜ ᱤᱧᱟᱹᱜ ᱵᱤᱞᱤᱭᱟᱱ ᱨᱩᱯᱮᱢ ᱧᱮᱞᱟ? ᱵᱟᱹᱧ ᱵᱟᱹᱜᱤᱭᱟᱢᱟ᱾ ᱫᱮᱞᱟ ᱥᱮ, ᱫᱮᱞᱟ ᱱᱚᱛᱮ᱾ ᱫᱮᱞᱟ, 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 ᱫᱮᱞᱟ᱾ ᱫᱮᱞᱟ, ᱫᱮᱞᱟ, ᱫᱮᱞᱟ᱾ ᱫᱮᱞᱟ, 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 ᱱᱚᱛᱮ ᱦᱤᱡᱩᱜ ᱢᱮ᱾ ᱛᱷᱤᱨᱚᱜ ᱢᱮ᱾ ᱮᱠᱫᱚᱢ ᱛᱷᱤᱨᱚᱜ ᱢᱮ᱾ ᱦᱟᱯᱮ, ᱛᱷᱤᱨ᱾ ᱮᱠᱫᱚᱢ ᱛᱷᱤᱨ᱾ ᱩᱸᱪᱩ ᱟᱞᱚᱢ ᱨᱚᱲᱟ᱾ ᱴᱳᱴᱟᱞ ᱵᱟᱝ᱾ ᱟᱢ ᱪᱮᱫ ᱠᱷᱟᱹᱛᱤᱨᱮᱢ ᱨᱟᱜᱮᱜᱼᱟ? ᱢᱟᱥᱮ ᱞᱟᱹᱭ ᱢᱮ, ᱪᱮᱫ ᱠᱷᱟᱹᱛᱤᱨ ᱱᱤᱛᱚᱜ ᱮᱢ ᱨᱟᱜᱮᱜᱼᱟ? ᱟᱢ ᱫᱚ ᱤᱧᱟᱹᱜ ᱤᱡᱽᱡᱚᱛᱮᱢ ᱦᱟᱛᱟᱣ ᱞᱟᱹᱜᱤᱫ᱾ ᱯᱩᱨᱟᱹ ᱛᱚᱵᱮᱢ ᱴᱷᱤᱠᱟᱹ ᱧᱟᱢ ᱠᱮᱜᱼᱟ ᱟᱢᱟᱜ ᱤᱡᱽᱡᱚᱛᱤᱧ ᱦᱟᱛᱟᱣ ᱞᱟᱹᱜᱤᱫᱼᱟ᱾ ᱢᱟᱱᱮ ᱟᱢᱟᱜ ᱤᱡᱽᱡᱚᱛ ᱪᱮᱛᱟᱱ ᱨᱮ ᱟᱸᱪ ᱦᱮᱡ ᱮᱱᱟ ᱡᱚᱠᱷᱚᱱ ᱯᱩᱨᱟᱹᱢ ᱨᱟᱜ ᱠᱮᱜᱼᱟ ᱵᱟ? ᱦᱮᱸ, ᱟᱨ ᱡᱮ ᱩᱱᱤ ᱠᱚᱲᱟ ᱥᱟᱞᱟᱜ ᱡᱮᱢ ᱫᱩᱞᱟᱹᱲ ᱫᱩᱯᱞᱟᱹᱲᱮᱜᱼᱟ, ᱚᱱᱟ ᱨᱮᱫᱚ ᱤᱡᱽᱡᱚᱛ ᱫᱚ ᱵᱟᱝ ᱪᱟᱞᱟᱜ ᱠᱟᱱ ᱛᱟᱢᱟ ᱵᱟ? ᱵᱟᱝ ᱪᱟᱞᱟᱜ ᱠᱟᱱ ᱛᱟᱢᱟ, ᱦᱮᱸ? ᱢᱟᱥᱮ ᱞᱟᱹᱭ ᱢᱮ᱾ ᱵᱟᱝ ᱜᱮ᱾ ᱚᱱᱟ ᱨᱮᱫᱚ ᱵᱟᱝᱟ᱾ ᱟᱨ ᱱᱤᱛᱚᱜ ᱤᱧ ᱡᱚᱠᱷᱚᱱᱤᱧ ᱢᱮᱛᱟᱢ ᱠᱟᱱᱟ, ᱫᱮᱞᱟ ᱥᱮ, ᱫᱮᱞᱟ ᱥᱮ, ᱱᱚᱸᱰᱮ ᱫᱚ ᱤᱡᱽᱡᱚᱛ ᱪᱟᱞᱟᱜ ᱠᱟᱱ ᱛᱟᱢᱟ ᱵᱟ? ᱟᱫᱚ ᱟᱢ ᱥᱟᱞᱟᱜ ᱫᱚ ᱵᱟᱹᱧ ᱫᱩᱞᱟᱹᱲ ᱠᱟᱫᱟ᱾ ᱳᱦᱳ, ᱡᱟᱦᱟᱸᱭ ᱥᱟᱞᱟᱜ ᱮᱢ ᱫᱩᱞᱟᱹᱲ ᱠᱟᱜᱼᱟ, ᱩᱱᱤ ᱴᱷᱮᱡ ᱫᱚ ᱤᱡᱽᱡᱚᱛ ᱠᱤᱨᱤᱧ ᱟᱹᱠᱷᱨᱤᱧ ᱫᱚ ᱜᱟᱱᱚᱜ ᱜᱮᱭᱟ᱾ ᱟᱨ ᱡᱟᱦᱟᱸᱭ ᱥᱟᱞᱟᱜ ᱵᱟᱢ ᱫᱩᱞᱟᱹᱲ ᱠᱟᱜᱼᱟ, ᱩᱱᱤ ᱥᱟᱞᱟᱜ ᱫᱚ ᱤᱡᱽᱡᱚᱛ ᱠᱤᱨᱤᱧ ᱟᱹᱠᱷᱨᱤᱧ ᱫᱚ ᱵᱟᱝ ᱜᱟᱱᱚᱜᱼᱟ᱾ ᱚᱱᱟᱢ ᱞᱟᱹᱭᱮᱜᱼᱟ ᱛᱚ? ᱚᱱᱟᱢ ᱞᱟᱹᱭᱮᱜᱼᱟ ᱛᱚ, ᱦᱮᱸ? ᱦᱳᱭ᱾ ᱡᱩᱫᱤ ᱤᱡᱽᱡᱚᱛ ᱩᱱᱟᱹᱜ ᱮᱢ ᱩᱭᱦᱟᱹᱨᱟᱜ ᱠᱟᱱᱟ, ᱡᱩᱫᱤ ᱩᱱᱟᱹᱜ ᱜᱮ ᱛᱟᱢ ᱤᱡᱽᱡᱚᱛ ᱨᱮᱱᱟᱜ ᱪᱤᱱᱛᱟᱹ, ᱛᱚᱵᱮ ᱫᱚ ᱟᱢ ᱫᱚ ᱱᱚᱰᱮ ᱫᱚ ᱠᱚᱲᱟ ᱥᱟᱞᱟᱜ ᱧᱮᱯᱮᱞᱚᱜ ᱵᱟᱢ ᱦᱮᱡ ᱠᱚᱜᱼᱟ᱾ ᱟᱨ ᱱᱚᱜᱼᱚᱭ ᱡᱮ ᱛᱤᱱ ᱡᱚᱠᱷᱟᱡ ᱮ ᱫᱟᱹᱲ ᱠᱮᱜᱼᱟᱭ ᱩᱱᱤ ᱠᱚᱲᱟ, ᱱᱤᱱᱟᱹᱜ ᱦᱚᱸ ᱵᱟᱢ ᱴᱷᱤᱠᱟᱹ ᱫᱟᱲᱮᱭᱟᱜᱼᱟ ᱩᱱᱤ ᱫᱚ ᱛᱤᱱᱟᱹᱜ ᱮ ᱫᱩᱞᱟᱹᱲᱮᱫ ᱢᱮ ᱛᱟᱦᱮᱸᱫ᱾ ᱩᱱᱤ ᱫᱚ ᱠᱷᱟᱹᱞᱤ ᱫᱩᱞᱟᱹᱲ ᱪᱟᱠᱷᱟ ᱵᱟᱠᱷᱨᱟ ᱜᱮ ᱦᱮᱡ ᱞᱮᱱᱟᱭ, ᱢᱮᱱᱠᱷᱟᱱ ᱩᱱᱤ ᱫᱚ ᱥᱟᱹᱨᱤ ᱨᱮᱫᱚ ᱵᱟᱭ ᱫᱩᱞᱟᱹᱲᱮᱫ ᱢᱮᱭᱟᱭ᱾ ᱠᱟᱛᱷᱟᱢ ᱵᱩᱡᱷᱟᱹᱣ ᱠᱮᱜᱼᱟ? ᱵᱟᱝᱟ, ᱫᱚᱢᱮ ᱜᱮ ᱫᱩᱞᱟᱹᱲᱤᱧᱟᱭ᱾ ᱦᱮᱸ, ᱵᱟᱹᱧ ᱵᱩᱡᱷᱟᱹᱣ ᱦᱚᱪᱚ ᱫᱟᱲᱮᱭᱟᱭ ᱠᱟᱱᱟ ᱭᱟ᱾ ᱪᱮᱫ ᱠᱚᱠᱚᱨ ᱞᱮᱠᱟᱢ ᱠᱚᱭᱚᱜ ᱵᱟᱲᱟᱧ ᱠᱟᱱᱟ? ᱠᱚᱠᱚᱨᱮᱢ ᱫᱚᱥ ᱠᱤᱫᱤᱧᱟ ᱵᱟ? ᱮ, ᱠᱚᱠᱚᱨᱮᱢ ᱫᱚᱥ ᱠᱤᱫᱤᱧᱟ᱾ ᱥᱩᱨ ᱠᱷᱚᱱᱤᱧ ᱠᱚᱭᱚᱜᱮᱫ ᱢᱮᱠᱷᱟᱱ ᱠᱚᱠᱚᱨᱮᱢ ᱫᱚᱥ ᱠᱤᱫᱤᱧᱟ ᱵᱟ? ᱦᱮᱸ? ᱪᱮᱫ ᱞᱮᱠᱟᱧ ᱵᱚᱛᱚᱨᱚᱜ ᱠᱟᱱᱟ? ᱵᱚᱛᱚᱨᱚᱜ ᱠᱟᱱᱟᱭ᱾ ᱮᱱᱟᱝ ᱫᱚ ᱥᱩᱯᱩᱨ ᱥᱩᱯᱩᱨ ᱫᱩᱲᱩᱵ ᱠᱟᱛᱮ ᱵᱤᱱ ᱪᱮᱯᱨᱮᱡᱚᱜ ᱠᱟᱱᱟ, ᱚᱸᱰᱮ ᱫᱚ ᱩᱱᱤ ᱫᱚ ᱠᱚᱠᱚᱨ ᱫᱚ ᱵᱟᱢ ᱢᱮᱛᱟᱭ ᱠᱟᱱᱟ, ᱤᱧ ᱫᱚ ᱠᱚᱠᱚᱨᱮᱢ ᱫᱚᱥ ᱠᱤᱫᱤᱧᱟ᱾ ᱟᱢ ᱡᱩᱫᱤ ᱱᱟᱥᱮᱱᱟᱜ ᱴᱷᱤᱠ ᱜᱮᱛᱟᱢᱟ, ᱱᱚᱜᱼᱚᱭ ᱱᱚᱣᱟ ᱵᱚᱦᱚᱜ ᱨᱮᱱᱟᱜ ᱵᱩᱫᱷᱤ ᱡᱩᱫᱤ ᱴᱷᱤᱠ ᱜᱮᱭᱟ, ᱛᱚᱵᱮ ᱢᱤᱫᱴᱟᱝ ᱠᱟᱛᱷᱟᱧ ᱞᱟᱹᱭᱟᱢ ᱠᱟᱱᱟ, ᱩᱭᱦᱟᱹᱨ ᱛᱤᱭᱳᱜᱚᱜ ᱢᱮ᱾ ᱱᱩᱜᱼᱩᱭ ᱡᱮ ᱡᱟᱦᱟᱸᱭ ᱠᱚᱲᱟᱭ ᱫᱩᱞᱟᱹᱲ ᱠᱮᱫ ᱢᱮᱭᱟᱭ ᱥᱮ, ᱡᱟᱦᱟᱸᱭ ᱥᱟᱞᱟᱜ ᱮᱢ ᱫᱩᱞᱟᱹᱲᱮᱫ ᱛᱟᱦᱮᱸᱜᱼᱟ ᱥᱮ, ᱩᱱᱤ ᱫᱚ ᱟᱢ ᱫᱚ ᱥᱟᱹᱨᱤ ᱨᱮᱫᱚ ᱵᱟᱭ ᱫᱩᱞᱟᱹᱲᱟᱢ ᱠᱟᱱᱟᱭ᱾ ᱚᱱᱟ ᱠᱷᱟᱹᱛᱤᱨ ᱤᱧ ᱡᱚᱠᱷᱚᱱᱤᱧ ᱥᱮᱴᱮᱨ ᱱᱟᱹᱧ ᱥᱟᱵ ᱠᱮᱫ ᱵᱤᱱᱟ, ᱚᱱᱟ ᱠᱷᱟᱹᱛᱤᱨ ᱮ ᱫᱟᱹᱲ ᱠᱮᱜᱼᱟᱭ ᱩᱱᱤ ᱫᱚ᱾ ᱟᱨ ᱡᱩᱫᱤ ᱥᱟᱹᱨᱤ ᱨᱮ ᱫᱩᱞᱟᱹᱲ ᱠᱮᱢᱟᱭ, ᱛᱚᱵᱮ ᱫᱚ ᱩᱱᱤ ᱫᱚ ᱟᱢᱤᱧ ᱫᱟᱞᱮᱫ ᱢᱮᱭᱟ ᱥᱮᱧ ᱪᱤᱠᱟᱹᱭᱮᱫ ᱢᱮᱭᱟ, ᱩᱱᱤ ᱦᱮᱡ ᱠᱟᱛᱮ ᱪᱷᱩᱨᱤ ᱛᱟᱱᱟᱜ ᱮ ᱥᱚᱵᱚᱜ ᱤᱧᱟᱭ, ᱟᱨ ᱵᱟᱠᱷᱟᱡ ᱫᱚᱭ ᱛᱷᱟᱯᱟ ᱦᱚᱴᱚ ᱠᱤᱧᱟᱭ, ᱟᱨ ᱵᱟᱠᱷᱟᱡ ᱫᱚᱭ ᱛᱟᱣᱟᱜ ᱦᱚᱴᱚ ᱠᱤᱧᱟᱭ᱾ ᱵᱩᱡᱷᱟᱹᱣ ᱠᱮᱜᱼᱟᱢ? ᱚᱱᱟᱛᱤᱧ ᱢᱮᱛᱟᱢ ᱠᱟᱱᱟ, ᱱᱚᱝᱠᱟᱱ ᱠᱟᱹᱢᱤ ᱠᱚᱫᱚ ᱟᱞᱚᱢ ᱠᱚᱨᱟᱣᱟ᱾ ᱟᱨ ᱱᱤᱛᱚᱜ ᱟᱢ ᱥᱤᱫᱷᱟᱹ ᱚᱲᱟᱜ ᱛᱮ ᱩᱴᱷᱟᱹᱜ ᱢᱮ, ᱵᱟᱠᱷᱟᱡ ᱤᱧ ᱵᱷᱟᱹᱜᱤ ᱦᱚᱲ ᱢᱮᱱᱛᱮ ᱤᱧ ᱵᱟᱹᱜᱤᱭᱟᱢ ᱠᱟᱹᱱᱟᱹᱧ, ᱵᱩᱡᱷᱟᱹᱣᱟᱢ ᱠᱟᱱᱟ᱾ ᱟᱨ ᱵᱟᱠᱷᱟᱡ ᱫᱚ ᱠᱷᱟᱨᱟᱯ ᱦᱚᱲ ᱠᱷᱟᱱ ᱫᱚ ᱱᱤᱛᱚᱜ ᱛᱮᱫᱚ ᱟᱢᱟᱜ ᱤᱡᱽᱡᱚᱛ ᱠᱚᱠᱚ ᱟᱹᱠᱷᱨᱤᱧ ᱦᱩᱭ ᱠᱮᱭᱟ᱾ ᱦᱟᱸᱰᱮ ᱦᱮᱡ ᱟᱠᱟᱱᱟᱭ, ᱧᱮᱞᱮ ᱯᱮᱥᱮ, ᱦᱚᱞᱟ ᱢᱟᱦᱫᱮᱨ ᱠᱩᱲᱤ ᱜᱤᱫᱽᱨᱟᱹ ᱫᱩᱞᱟᱹᱲ᱾ ᱪᱟᱞᱟᱜ ᱢᱮ ᱞᱚᱜᱚᱱ, ᱵᱟᱠᱷᱟᱡ ᱤᱧ ᱚᱫᱷᱟᱣ ᱢᱮᱭᱟ᱾ ᱥᱟᱹᱨᱤᱜᱮ ᱫᱩᱞᱟᱹᱲ, ᱟᱢ ᱫᱚ ᱟᱹᱰᱤᱢ ᱵᱮᱤᱢᱟᱱᱟ᱾ ᱤᱧᱟᱹᱜ ᱠᱟᱛᱷᱟ ᱱᱟᱥᱮ ᱦᱚᱸ ᱵᱟᱢ ᱪᱤᱱᱛᱟ ᱞᱮᱜᱼᱟ᱾ ᱢᱟᱥᱮ ᱞᱟᱹᱭ ᱢᱮ, ᱱᱤᱛᱚᱜ ᱮᱢ ᱫᱟᱹᱲ ᱵᱟᱹᱜᱤ ᱦᱚᱴᱚ ᱟᱹᱫᱤᱧᱟ, ᱤᱧᱟᱹᱜ ᱠᱟᱛᱷᱟ ᱱᱤᱛᱚᱜ ᱚᱠᱚᱭ ᱵᱩᱡᱷᱟᱹᱣᱟ? ᱱᱩᱭ ᱡᱩᱫᱤ ᱤᱧᱟᱹᱜ ᱤᱡᱽᱡᱚᱛ ᱮ ᱦᱟᱛᱟᱣ ᱞᱮᱠᱷᱟᱱ ᱫᱚ ᱢᱟᱥᱮ ᱱᱚᱣᱟ ᱨᱮᱱᱟᱜ ᱫᱟᱭ ᱫᱚ ᱚᱠᱚᱭ ᱢᱟᱥᱮ? ᱚᱱᱟ ᱠᱷᱟᱹᱛᱤᱨ ᱤᱧ ᱟᱢ ᱴᱷᱮᱱ ᱢᱤᱫᱴᱟᱝ ᱠᱩᱠᱞᱤ ᱜᱤᱧ ᱫᱚᱦᱚᱭᱟ, ᱡᱩᱫᱤ ᱥᱟᱹᱨᱤᱜᱮᱢ ᱫᱩᱞᱟᱹᱲᱟᱹᱧ ᱠᱟᱱ ᱛᱟᱦᱮᱱ, ᱛᱟᱞᱟ ᱴᱟᱺᱰᱤ ᱨᱮ ᱫᱩᱞᱟᱹᱲ ᱪᱮᱫᱟᱜ ᱮᱢ ᱵᱟᱹᱜᱤ ᱟᱹᱫᱤᱧᱟ?